ᱱᱚᱣᱟ ᱠᱟᱹᱦᱱᱤ ᱫᱚ ᱡᱷᱟᱲᱠᱷᱚᱸᱰ ᱯᱚᱱᱚᱛ ᱨᱮᱭᱟᱜ ᱥᱟᱢᱟᱝ ᱥᱤᱝᱵᱷᱩᱢ ᱡᱮᱞᱟ ᱨᱤᱱᱤᱡ ᱚᱡᱚᱭ ᱦᱮᱢᱵᱨᱚᱢ ᱛᱤᱠᱤᱱᱟᱜ ᱠᱟᱱᱟ, ᱡᱟᱦᱟᱸᱭ ᱫᱚ ᱩᱪᱪ ᱥᱤᱪᱪᱷᱟ ᱨᱮᱱᱟᱜ ᱠᱩᱠᱢᱩ ᱠᱤᱱ ᱧᱮᱞ ᱞᱟᱜᱼᱟ᱾ ᱵᱷᱟᱨᱚᱛ ᱨᱮ ᱥᱤᱪᱪᱷᱟ ᱫᱷᱟᱹᱵᱤᱡ ᱢᱟ ᱴᱷᱤᱠ ᱜᱮᱭᱟ, ᱢᱮᱱᱠᱷᱟᱱ ᱢᱤᱫ ᱫᱤᱱ ᱤᱱᱴᱟᱨᱱᱮᱴ ᱨᱮ ᱵᱤᱫᱮᱥᱤ ᱵᱤᱥᱥᱚᱵᱤᱫᱽᱫᱟᱞᱚᱭ ᱨᱮᱱᱟᱜ ᱡᱟᱱᱠᱟᱨᱤ ᱠᱤᱱ ᱧᱟᱢ ᱠᱮᱜᱼᱟ, ᱡᱟᱦᱟᱸ ᱠᱷᱚᱱ ᱟᱹᱠᱤᱱ ᱢᱟᱥᱴᱟᱨ ᱰᱤᱜᱽᱨᱤ ᱦᱟᱛᱟᱣ ᱥᱟᱱᱟᱭᱮᱫ ᱠᱤᱱ ᱛᱟᱦᱮᱸ᱾ ᱢᱮᱱᱠᱷᱟᱱ ᱢᱤᱫᱴᱟᱝ ᱥᱟᱫᱷᱟᱨᱚᱱ ᱟᱹᱫᱤᱵᱟᱹᱥᱤ ᱯᱚᱨᱤᱵᱟᱨ ᱨᱤᱱᱤᱡ ᱯᱟᱹᱴᱷᱩᱣᱟᱹ ᱞᱟᱹᱜᱤᱫ ᱫᱚ ᱯᱟᱞᱮᱫ ᱱᱚᱝᱠᱟᱱ ᱩᱭᱦᱟᱹᱨ ᱫᱚ ᱢᱩᱥᱠᱤᱞ ᱜᱮᱭᱟ᱾ ᱢᱮᱱᱠᱷᱟᱱ ᱠᱟᱛᱷᱟ ᱨᱮᱜᱮ ᱢᱮᱱᱟᱜᱼᱟ, "मंज़िल उन्हें मिलती है जिनके सपनों में जान होती है, पंखों से कूच नहीं होता, हौसलों से उड़ान होती है।" ᱱᱚᱣᱟ ᱠᱩᱠᱢᱩ ᱠᱚ ᱥᱟᱹᱨᱤ ᱨᱮ ᱵᱚᱫᱚᱞ ᱞᱟᱹᱜᱤᱫ ᱚᱱᱟ ᱛᱟᱞᱟᱨᱮ ᱩᱱᱠᱤᱱ ᱫᱚ ᱡᱷᱟᱲᱠᱷᱚᱸᱰ ᱥᱚᱨᱠᱟᱨ ᱦᱟᱜ ᱢᱟᱨᱟᱝ ᱜᱚᱢᱠᱮ ᱡᱚᱭᱯᱟᱞ ᱥᱤᱝ ᱢᱩᱱᱰᱟ ᱯᱟᱨᱫᱮᱥᱤᱭᱟ ᱪᱷᱟᱛᱨᱚᱵᱨᱤᱛᱛᱤ ᱭᱳᱡᱚᱱᱟ ᱨᱮᱱᱟᱜ ᱵᱟᱨᱮ ᱛᱮᱠᱤᱱ ᱵᱟᱲᱟᱭ ᱧᱟᱢ ᱠᱮᱜᱼᱟ᱾ ᱩᱱᱠᱤᱱ ᱫᱚ ᱱᱚᱣᱟ ᱞᱟᱹᱜᱤᱫ ᱠᱤᱱ ᱟᱵᱮᱫᱚᱱ ᱠᱮᱜᱼᱟ, ᱢᱮᱱᱠᱷᱟᱱ ᱟᱛᱳ ᱨᱮ ᱩᱱᱠᱤᱱ ᱨᱤᱱ ᱜᱟᱛᱮ ᱠᱚ ᱱᱤᱛᱚᱜ ᱦᱚᱸ ᱱᱚᱣᱟ ᱠᱩᱠᱢᱩ ᱫᱚ ᱚᱥᱚᱢᱵᱷᱚᱵ ᱜᱮᱠᱚ ᱢᱚᱱᱮᱭᱮᱫᱼᱟ᱾ ᱨᱟᱸᱪᱤ ᱨᱮ ᱟᱹᱫᱤᱵᱟᱹᱥᱤ ᱠᱚᱞᱭᱟᱱ ᱵᱤᱵᱷᱟᱜᱽ ᱨᱮᱱ ᱴᱤᱢ ᱫᱚ ᱩᱱᱤ ᱫᱚ ᱤᱱᱴᱟᱨᱵᱷᱤᱭᱩ ᱞᱟᱹᱜᱤᱫ ᱠᱚ ᱦᱚᱦᱚ ᱟᱫᱮᱭᱟ ᱟᱨ ᱱᱩᱠᱤᱱᱟᱜ ᱡᱩᱱᱩᱱ ᱠᱚ ᱧᱮᱞᱛᱮ ᱱᱩᱠᱤᱱᱟᱜ ᱦᱚᱸ ᱯᱟᱹᱴᱷᱩᱣᱟᱹ ᱨᱮᱱᱟᱜ ᱞᱤᱥᱴ ᱨᱮ ᱧᱩᱛᱩᱢ ᱠᱚ ᱚᱞ ᱠᱮᱜᱼᱟ᱾ ᱵᱤᱫᱮᱥ ᱨᱮ ᱱᱩᱠᱤᱱᱟᱜ ᱯᱟᱲᱦᱟᱣ ᱨᱮᱱᱟᱜ ᱠᱷᱚᱨᱪᱟ ᱫᱚ ᱥᱚᱨᱠᱟᱨᱮ ᱮᱢᱚᱜᱼᱟ᱾ ᱠᱤᱪᱷᱩ ᱦᱟᱯᱛᱟ ᱯᱚᱨᱮ ᱯᱩᱭᱞᱩ ᱵᱟᱨ ᱢᱤᱫ ᱤᱱᱴᱟᱨᱱᱮᱥᱱᱟᱞ ᱯᱷᱞᱟᱭᱤᱴ ᱨᱮ ᱫᱩᱲᱩᱵ ᱟᱠᱟᱱ ᱱᱩᱭ ᱯᱟᱹᱴᱷᱩᱣᱟᱹ ᱯᱟᱞᱮᱫ ᱩᱱ ᱚᱠᱛᱚ ᱦᱚᱸ ᱱᱚᱣᱟ ᱯᱟᱹᱛᱭᱟᱹᱣ ᱞᱮᱠᱟᱱᱟᱜ ᱥᱛᱷᱤᱛᱤ ᱨᱮ ᱵᱟᱭ ᱛᱟᱦᱮᱸᱜᱼᱟ ᱡᱮ ᱵᱤᱫᱮᱥ ᱨᱮ ᱯᱟᱲᱦᱟᱜ ᱨᱮᱱᱟᱜ ᱠᱩᱠᱢᱩ ᱯᱩᱨᱟᱹᱜ ᱠᱟᱱᱟ᱾ ᱡᱚᱠᱷᱚᱱ ᱥᱚᱨᱠᱟᱨ ᱩᱱᱠᱤᱱ ᱜᱚᱲᱚ ᱞᱟᱹᱜᱤᱫ ᱛᱮ ᱥᱩᱨ ᱛᱮ ᱦᱮᱡ ᱟᱠᱟᱱᱟᱭ, ᱮᱱᱠᱷᱟᱱ ᱮᱭᱟᱨᱯᱳᱨᱴ ᱨᱮ ᱵᱤᱫᱟᱹᱭ ᱮᱢᱚᱜ ᱠᱤᱱ ᱦᱮᱡ ᱟᱠᱟᱱ ᱟᱭᱳᱼᱵᱟᱵᱟ ᱛᱟᱹᱠᱤᱱ ᱴᱷᱮᱱ ᱮ ᱣᱟᱫᱟ ᱠᱮᱜᱼᱟ ᱡᱮ, "ᱱᱚᱣᱟ ᱚᱠᱛᱚ ᱫᱚᱧ ᱯᱩᱨᱟᱹᱧ ᱯᱟᱲᱦᱟᱜᱼᱟ ᱟᱨ ᱤᱧᱟᱹᱜ ᱯᱚᱨᱤᱵᱟᱨ ᱟᱨ ᱯᱚᱱᱚᱛ ᱨᱮᱱᱟᱜ ᱧᱩᱛᱩᱢᱤᱧ ᱨᱟᱠᱟᱵᱟ᱾" ᱞᱚᱱᱰᱚᱱ ᱨᱮᱱᱟᱜ ᱢᱤᱫ ᱵᱷᱤᱱᱟᱹ ᱢᱟᱦᱚᱞ ᱟᱨ ᱩᱱᱟᱹᱜ ᱢᱟᱨᱟᱝ ᱤᱭᱩᱱᱤᱵᱷᱟᱨᱥᱤᱴᱤ ᱨᱮᱱᱟᱜ ᱠᱮᱢᱯᱟᱥ ᱨᱮ ᱞᱟᱦᱟ ᱫᱚᱭ ᱜᱷᱟᱵᱽᱨᱟᱦᱟᱴ ᱮᱱᱟ, ᱢᱮᱱᱠᱷᱟᱱ ᱚᱸᱰᱮ ᱞᱟᱦᱟ ᱠᱷᱚᱱ ᱠᱚ ᱛᱟᱦᱮᱱ ᱠᱟᱱ ᱟᱨ ᱯᱟᱲᱦᱟᱜ ᱠᱟᱱ ᱡᱷᱟᱲᱠᱷᱚᱸᱰ ᱨᱮᱱ ᱯᱟᱹᱴᱷᱩᱣᱟᱹ ᱠᱚᱣᱟᱜ ᱜᱚᱲᱚ ᱠᱤᱱ ᱧᱟᱢ ᱠᱮᱜᱼᱟ᱾ ᱟᱹᱰᱤᱜᱟᱱ ᱜᱟᱛᱮ ᱠᱚ ᱵᱮᱱᱟᱣ ᱮᱱᱟ ᱟᱨ ᱦᱟᱯᱛᱟ ᱨᱮ ᱚᱲᱟᱜ ᱨᱮ ᱯᱷᱳᱱ ᱠᱟᱛᱮ ᱚᱸᱰᱮᱱᱟᱜ ᱵᱟᱨᱮ ᱛᱮᱠᱤᱱ ᱞᱟᱹᱭ ᱟᱠᱚᱣᱟ᱾ ᱵᱟᱹᱭ ᱵᱟᱹᱭ ᱛᱮ ᱚᱸᱰᱮᱱᱟᱜ ᱢᱟᱦᱚᱞ ᱥᱟᱶ ᱠᱤᱱ ᱢᱤᱞᱟᱹᱣ ᱮᱱᱟ ᱟᱨ ᱡᱚᱠᱷᱚᱱ ᱠᱳᱨᱥ ᱯᱩᱨᱟᱹᱣ ᱮᱱᱟ ᱟᱨ ᱩᱱᱠᱤᱱ ᱫᱚ ᱰᱤᱥᱴᱤᱝᱥᱚᱱ ᱥᱟᱶᱛᱮ ᱰᱤᱜᱽᱨᱤ ᱠᱤᱱ ᱧᱟᱢ ᱠᱮᱜᱼᱟ, ᱮᱱᱠᱷᱟᱱ ᱩᱱᱠᱤᱱᱟᱜ ᱢᱮᱫ ᱠᱷᱚᱱ ᱢᱮᱫ ᱫᱟᱜ ᱡᱚᱨᱚᱭᱮᱱᱟ᱾ 5 ᱰᱤᱥᱮᱢᱵᱚᱨ ᱦᱤᱞᱳᱜ ᱫᱤᱠᱥᱟᱱᱛ ᱥᱚᱢᱟᱨᱳᱦ ᱯᱚᱨᱮ ᱡᱚᱠᱷᱚᱱ ᱩᱱᱤ ᱪᱤᱛᱟᱹᱨ ᱮ ᱵᱷᱮᱡᱟ ᱠᱮᱜᱼᱟ, ᱮᱱᱠᱷᱟᱱ ᱟᱡᱤᱡ ᱟᱯᱟᱛ ᱵᱟᱝᱜᱟᱞ ᱦᱮᱢᱵᱨᱚᱢ ᱛᱤᱠᱤᱱᱟᱜ ᱠᱚᱲᱟᱢ ᱫᱤᱨᱭᱟᱹᱭᱮᱱᱟ ᱟᱨ ᱟᱹᱠᱤᱱᱤᱡ ᱮᱸᱜᱟᱛ ᱨᱟᱛᱱᱤ ᱦᱮᱢᱵᱨᱚᱢ ᱫᱚ ᱢᱟᱨᱟᱝ ᱵᱩᱨᱩ ᱮ ᱜᱚᱴ ᱟᱫᱮᱭᱟ᱾ ᱡᱟᱢᱥᱮᱫᱽᱯᱩᱨ ᱠᱷᱚᱱ ᱢᱚᱴᱟᱢᱩᱴᱤ 15 ᱠᱤᱞᱳᱢᱤᱴᱟᱨ ᱥᱟᱺᱜᱤᱧ ᱵᱷᱟᱨᱚᱛ ᱨᱮᱱᱟᱜ ᱯᱩᱭᱞᱩ ᱤᱭᱩᱨᱮᱱᱤᱭᱟᱢ ᱢᱟᱭᱤᱱᱥ ᱞᱟᱹᱜᱤᱫ ᱯᱨᱚᱥᱤᱫᱷ ᱟᱠᱟᱱ ᱩᱱᱠᱤᱱᱟᱜ ᱟᱹᱛᱩ ᱵᱷᱟᱴᱤᱱ, ᱡᱟᱦᱟᱸ ᱫᱚ ᱯᱚᱴᱠᱟ ᱯᱨᱚᱠᱷᱚᱸᱰ ᱟᱨ ᱥᱟᱢᱟᱝ ᱥᱤᱝᱵᱷᱩᱢ ᱡᱮᱞᱟ ᱨᱮ ᱢᱮᱱᱟᱜᱼᱟ᱾ ᱱᱚᱣᱟ ᱟᱹᱛᱩ ᱠᱷᱚᱱ ᱫᱚ ᱯᱟᱞᱮ ᱯᱩᱭᱞᱩ ᱵᱟᱨ ᱠᱚ ᱪᱟᱞᱟᱣ ᱟᱠᱟᱱᱟ ᱟᱨ ᱚᱡᱚᱭ ᱛᱤᱠᱤᱱᱟᱜ ᱩᱯᱞᱚᱵᱽᱫᱷᱤ ᱨᱮ ᱡᱚᱛᱚ ᱦᱚᱲ ᱠᱚ ᱨᱟᱹᱥᱠᱟᱹ ᱨᱮ ᱢᱮᱱᱟᱜ ᱠᱚᱣᱟ᱾ ᱚᱡᱚᱭ ᱦᱮᱢᱵᱨᱚᱢ ᱛᱤᱠᱤᱱ ᱠᱤᱱ ᱞᱟᱹᱭ ᱠᱮᱜᱼᱟ ᱡᱮ, ᱟᱞᱮ ᱫᱚ ᱯᱟᱞᱮᱫ ᱱᱚᱣᱟ ᱵᱟᱨᱮ ᱛᱮᱫᱚ ᱛᱤᱥ ᱦᱚᱸ ᱵᱟᱞᱮ ᱩᱭᱦᱟᱹᱨ ᱫᱟᱲᱮᱭᱟᱜᱼᱟ᱾ ᱱᱚᱣᱟ ᱰᱤᱜᱽᱨᱤ ᱞᱟᱹᱜᱤᱫ ᱤᱧ ᱨᱤᱱ ᱟᱭᱳᱼᱵᱟᱵᱟ, ᱜᱟᱛᱮ ᱠᱚ ᱟᱨ ᱤᱭᱩᱱᱤᱵᱷᱟᱨᱥᱤᱴᱤ ᱨᱤᱱ ᱯᱨᱚᱯᱷᱮᱥᱟᱨ ᱠᱚ ᱫᱷᱚᱱᱭᱚᱵᱟᱫ ᱤᱧ ᱮᱢᱟ ᱠᱚᱣᱟ᱾ ᱢᱮᱱᱠᱷᱟᱱ ᱱᱚᱣᱟ ᱨᱮᱱᱟᱜ ᱥᱨᱮᱭ ᱫᱚᱭ ᱧᱟᱢᱟ ᱡᱷᱟᱲᱠᱷᱚᱸᱰ ᱨᱤᱱᱤᱡ ᱥᱤᱨᱟᱹ ᱢᱚᱱᱛᱨᱤ ᱦᱮᱢᱚᱱᱛ ᱥᱚᱨᱮᱱ ᱥᱟᱨ ᱟᱨ ᱟᱹᱫᱤᱵᱟᱹᱥᱤ ᱠᱚᱞᱭᱟᱱ ᱢᱚᱱᱛᱨᱤ ᱪᱟᱢᱯᱟᱹᱭ ᱥᱚᱨᱮᱱ ᱥᱟᱨ ᱛᱤᱠᱤᱱ, ᱡᱟᱦᱟᱸᱭ ᱫᱚ ᱟᱞᱮ ᱞᱮᱠᱟᱱ ᱯᱟᱹᱴᱷᱩᱣᱟᱹ ᱠᱚ ᱵᱮᱥᱣᱤᱠ ᱢᱚᱧᱪ ᱨᱮ ᱨᱟᱠᱟᱵᱚᱜ ᱨᱮᱱᱟᱜ ᱦᱚᱥᱞᱟ ᱠᱤᱱ ᱮᱢ ᱟᱠᱚᱣᱟ᱾ 100 ᱥᱟᱞ ᱞᱟᱦᱟ ᱢᱟᱨᱟᱝ ᱜᱚᱢᱠᱮ ᱡᱚᱭᱯᱟᱞ ᱥᱤᱝ ᱢᱩᱱᱰᱟ ᱛᱤᱠᱤᱱ ᱫᱚ ᱞᱚᱱᱰᱚᱱ ᱠᱤᱱ ᱪᱟᱞᱟᱣᱟ ᱟᱨ ᱛᱮᱦᱮᱧ ᱩᱱᱠᱤᱱᱟᱜ ᱛᱟᱲᱟᱢ ᱰᱟᱦᱟᱨ ᱛᱮ ᱪᱟᱞᱟᱣ ᱠᱟᱛᱮ ᱟᱞᱮ ᱱᱚᱰᱮᱱ ᱠᱚ ᱦᱚᱲ ᱠᱚ ᱛᱟᱞᱟᱨᱮ ᱱᱤᱡᱮᱨᱟᱜ ᱥᱚᱢᱟᱡᱽ, ᱱᱤᱡᱮᱨᱟᱜ ᱯᱚᱱᱚᱛ ᱟᱨ ᱱᱤᱡᱮᱨᱟᱜ ᱫᱤᱥᱚᱢ ᱠᱚ ᱱᱟᱯᱟᱭ ᱵᱮᱱᱟᱣ ᱨᱮᱱᱟᱜ ᱞᱮ ᱨᱤᱠᱟᱹᱭᱟ᱾ ᱞᱚᱱᱰᱚᱱ ᱨᱮᱱᱟᱜ ᱚᱱᱩᱵᱷᱚᱵ ᱵᱟᱨᱮᱛᱮ ᱚᱡᱚᱭ ᱛᱤᱠᱤᱱ ᱠᱤᱱ ᱢᱮᱱᱟ ᱡᱮ, ᱮᱛᱚᱦᱚᱵ ᱨᱮᱫᱚ ᱱᱚᱰᱮ ᱱᱟᱥᱮᱱᱟᱜ ᱜᱷᱟᱵᱽᱨᱟᱦᱚᱴ ᱵᱩᱡᱷᱟᱹᱜ ᱛᱟᱦᱮᱸ, ᱢᱮᱱᱠᱷᱟᱱ ᱞᱚᱜᱚᱱ ᱜᱮ ᱱᱚᱰᱮᱱᱟᱜ ᱢᱟᱦᱚᱞ ᱥᱟᱶ ᱤᱧ ᱢᱤᱞᱟᱹᱣ ᱮᱱᱟ᱾ ᱱᱚᱰᱮ ᱦᱮᱡ ᱠᱟᱛᱮ ᱵᱟᱲᱟᱭ ᱮᱱᱟ ᱡᱮ ᱟᱵᱚᱣᱟᱜ ᱫᱤᱥᱚᱢ ᱨᱮᱱᱟᱜ ᱥᱤᱪᱪᱷᱟ ᱥᱛᱚᱨ ᱦᱚᱸ ᱟᱹᱰᱤ ᱱᱟᱯᱟᱭᱟ ᱟᱨ ᱱᱟᱥᱮᱱᱟᱜ ᱪᱮᱥᱴᱟ ᱛᱮᱜᱮ ᱡᱟᱦᱟᱸᱭ ᱯᱟᱹᱴᱷᱩᱣᱟᱹ ᱜᱮ ᱱᱚᱰᱮ ᱵᱮᱥ ᱮ ᱯᱨᱚᱫᱚᱨᱥᱚᱱ ᱫᱟᱲᱮᱭᱟᱜᱼᱟ᱾ ᱡᱚᱠᱷᱚᱱ ᱫᱤᱥᱚᱢ ᱠᱷᱚᱱ ᱩᱱᱟᱹᱜ ᱥᱟᱺᱜᱤᱧ ᱮᱢ ᱦᱮᱡ ᱠᱚᱜᱼᱟ, ᱮᱱᱠᱷᱟᱱ ᱱᱚᱰᱮ ᱢᱟ ᱢᱮᱦᱱᱚᱛ ᱢᱟ ᱯᱟᱲᱟᱣᱟᱢ ᱜᱮᱭᱟ᱾ ᱵᱷᱚᱵᱤᱥᱥᱚ ᱨᱮᱱᱟᱜ ᱭᱳᱡᱚᱱᱟ ᱠᱚᱨᱮᱱᱟᱜ ᱵᱟᱨᱮᱛᱮ ᱚᱡᱚᱭ ᱛᱤᱠᱤᱱ ᱠᱤᱱ ᱞᱟᱹᱭᱟ ᱡᱮ, ᱯᱷᱤᱞᱦᱟᱞ ᱱᱤᱛᱚᱜ ᱫᱚ 1 ᱥᱟᱞ ᱞᱟᱹᱜᱤᱫ ᱤᱱᱴᱟᱨᱱᱥᱤᱯ ᱤᱧ ᱠᱚᱨᱟᱣᱟ, ᱤᱱᱟᱹ ᱯᱚᱨᱮ ᱡᱟᱦᱟᱸ ᱨᱮ ᱠᱤᱥᱢᱚᱛ ᱮ ᱤᱫᱤᱭᱤᱧᱟ᱾ ᱢᱮᱱᱠᱷᱟᱱ ᱢᱤᱫᱴᱟᱝ ᱠᱟᱛᱷᱟ ᱫᱚ ᱵᱟᱭ ᱦᱤᱲᱤᱧᱟ, ᱡᱷᱟᱲᱠᱷᱚᱸᱰ ᱨᱮᱱᱟᱜ ᱵᱚᱦᱩᱛ ᱠᱟᱨᱡᱽ ᱢᱮᱱᱟᱜᱼᱟ ᱟᱞᱮ ᱪᱮᱛᱟᱱ ᱨᱮ᱾ ᱪᱟᱸᱫᱚ ᱵᱚᱸᱜᱟ ᱡᱩᱫᱤ ᱞᱟᱹᱭᱟ ᱟᱨ ᱢᱚᱠᱟ ᱧᱟᱢᱚᱜᱼᱟ, ᱮᱱᱠᱷᱟᱱ ᱡᱟᱦᱟᱸ ᱛᱤᱥ ᱵᱟᱝ ᱡᱟᱦᱟᱸ ᱛᱤᱥ ᱯᱚᱱᱚᱛ ᱞᱟᱹᱜᱤᱫ ᱡᱟᱦᱟᱱᱟᱜ ᱵᱟᱝ ᱡᱟᱦᱟᱱᱟᱜ ᱱᱤᱦᱟᱹᱛ ᱤᱧ ᱠᱚᱨᱟᱣᱟ᱾ ᱡᱚᱭ ᱡᱷᱟᱲᱠᱷᱚᱸᱰ᱾